Hello guys, welcome back to my new vlog. ᱥᱟᱶᱛᱮ ᱡᱚᱦᱟᱨ ᱡᱚᱛᱚ ᱠᱚ, ᱟᱨ ᱤᱧᱟᱹᱜ ᱱᱚᱣᱟ ᱵᱞᱚᱜ ᱨᱮ ᱡᱚᱛᱚ ᱠᱚᱧ ᱥᱟᱹᱜᱩᱱ ᱫᱟᱨᱟᱢᱮᱫ ᱯᱮᱭᱟ᱾ ᱟᱨ ᱱᱤᱛᱚᱜ ᱡᱟᱦᱟᱸ ᱡᱟᱭᱜᱟ ᱨᱮ ᱢᱤᱱᱟᱹᱧᱟ, ᱱᱚᱣᱟ ᱫᱚ ᱦᱩᱭᱩᱜ ᱠᱟᱱᱟ ᱵᱤᱨᱥᱟ ᱢᱩᱱᱰᱟ ᱩᱫᱽᱫᱟᱱ, ᱡᱟᱦᱟᱸ ᱫᱚ ᱡᱮᱞ ᱢᱳᱲ ᱥᱛᱷᱤᱛ ᱨᱟᱸᱪᱤ ᱨᱮ ᱛᱮᱭᱟᱨ ᱟᱠᱟᱫ ᱠᱚ᱾ ᱱᱚᱰᱮ ᱜᱮ ᱡᱮᱞ ᱛᱟᱦᱮᱸᱭᱟ ᱟᱨ ᱱᱚᱣᱟ ᱡᱮᱞ ᱨᱮᱜᱮ ᱚᱱᱛᱤᱢ ᱥᱟᱸᱥ ᱮ ᱦᱟᱛᱟᱣ ᱞᱮᱫᱼᱟ᱾ ᱛᱚ ᱱᱚᱣᱟ ᱫᱚ ᱚᱱᱟ ᱡᱟᱭᱜᱟ ᱠᱟᱱᱟ᱾ ᱟᱨ ᱱᱚᱰᱮ ᱟᱹᱰᱤ ᱵᱮᱥ ᱠᱚ ᱵᱮᱱᱟᱣ ᱟᱠᱟᱫᱼᱟ᱾ ᱟᱨ ᱱᱚᱛᱮ ᱨᱮ ᱢᱮᱱᱟᱜᱼᱟ, ᱯᱟᱨᱠ ᱞᱮᱠᱟ ᱢᱮᱱᱟᱜᱼᱟ᱾ ᱟᱨ ᱵᱟᱦᱨᱮ ᱛᱮ ᱢᱮᱱ ᱨᱳᱰ ᱢᱮᱱᱟᱜᱼᱟ᱾ ᱱᱚᱣᱟ ᱨᱳᱰ ᱡᱟᱦᱟᱸ ᱪᱟᱞᱟᱜᱼᱟ, ᱚᱱᱟ ᱫᱚ ᱟᱞᱣᱟ ᱴᱮᱠᱠᱟ ᱪᱷᱚᱠ ᱥᱤᱫᱷᱟᱹ ᱪᱟᱞᱟᱜᱼᱟ᱾ ᱟᱨ ᱡᱟᱦᱟᱸ ᱵᱤᱨᱥᱟ ᱢᱩᱱᱰᱟ ᱢᱮᱱᱟᱭᱟ, ᱚᱱᱟ ᱯᱤᱪᱷᱮ ᱥᱮᱫ ᱛᱮ ᱡᱟᱦᱟᱸ ᱨᱳᱰ ᱢᱮᱱᱟᱜᱼᱟ, ᱚᱱᱟ ᱫᱚ ᱞᱟᱞᱯᱩᱨ ᱪᱟᱞᱟᱜᱼᱟ᱾ ᱟᱨ ᱱᱚᱣᱟ ᱢᱩᱨᱛᱤ ᱠᱚ ᱥᱛᱷᱟᱯᱤᱛ ᱟᱠᱟᱫ, ᱚᱱᱟ ᱥᱟᱢᱟᱝ ᱨᱮᱜᱮ ᱟᱨᱴᱤᱯᱷᱤᱥᱤᱭᱟᱞ ᱨᱤᱡᱟᱨᱵᱷᱚᱨ ᱢᱮᱱᱟᱜᱼᱟ᱾ ᱟᱨ ᱱᱚᱰᱮᱱᱟᱜ ᱠᱷᱩᱵᱥᱩᱨᱛᱤ ᱟᱨᱦᱚᱸ ᱥᱟᱱᱫᱟᱨ ᱮ ᱛᱮᱭᱟᱨᱟ, ᱟᱨᱦᱚᱸ ᱠᱷᱩᱵᱥᱩᱨᱚᱛ ᱧᱮᱞᱚᱜ ᱢᱟ ᱢᱮᱱᱛᱮ᱾ ᱛᱚ ᱟᱹᱰᱤ ᱜᱮ ᱵᱮᱥ ᱧᱮᱞᱚᱜ ᱠᱟᱱᱟ᱾ ᱚᱱᱟ ᱞᱟᱹᱜᱤᱫ ᱱᱚᱰᱮ ᱤᱧ ᱦᱚᱸ ᱯᱷᱳᱴᱳᱧ ᱦᱟᱛᱟᱣᱮᱫᱼᱟ, ᱵᱷᱤᱰᱤᱭᱳᱧ ᱦᱟᱛᱟᱣ ᱠᱮᱫᱼᱟ᱾ ᱱᱚᱰᱮ ᱡᱟᱦᱟᱱᱟᱜ ᱟᱦᱟᱨ ᱫᱚ ᱵᱟᱝ ᱠᱟᱱᱟ, ᱟᱨᱴᱤᱯᱷᱤᱥᱤᱭᱟᱞ ᱨᱤᱡᱟᱨᱵᱷᱚᱨ ᱠᱚ ᱛᱮᱭᱟᱨ ᱠᱟᱜᱼᱟ, ᱡᱟᱦᱟᱸ ᱫᱚ ᱱᱚᱰᱮᱱᱟᱜ ᱥᱩᱱᱫᱚᱨᱛᱟ ᱟᱨᱦᱚᱸ ᱵᱟᱲᱦᱟᱣ ᱢᱟ᱾ ᱟᱨ ᱱᱚᱣᱟ ᱫᱚ ᱢᱤᱭᱩᱡᱤᱭᱟᱢ ᱨᱮᱭᱟᱜ ᱢᱮᱱ ᱜᱮᱴ ᱠᱟᱱᱟ᱾ ᱪᱟᱞᱟᱜ ᱠᱟᱹᱱᱟᱹᱧ᱾ ᱟᱨ ᱱᱚᱣᱟ ᱥᱚᱝᱜᱨᱚᱦᱟᱞᱚᱭ ᱨᱮᱫᱚ ᱚᱱᱟ ᱜᱮᱵᱚᱱ ᱧᱮᱞ ᱧᱟᱢᱟ, ᱡᱟᱦᱟᱸᱭ ᱫᱚ ᱟᱵᱚ ᱡᱷᱟᱲᱠᱷᱚᱸᱰ ᱞᱟᱹᱜᱤᱫ, ᱡᱟᱦᱟᱸᱭ ᱫᱚ ᱥᱯᱮᱥᱟᱞᱤ ᱟᱵᱚ ᱴᱨᱟᱭᱵᱟᱞ ᱞᱟᱹᱜᱤᱫ ᱤᱝᱨᱮᱡᱽ ᱥᱟᱞᱟᱜ ᱪᱮᱫ ᱞᱮᱠᱟ ᱠᱚ ᱛᱩᱯᱩᱫ ᱞᱮᱱᱟ᱾ ᱛᱚ ᱚᱱᱟ ᱨᱮᱭᱟᱜ ᱦᱤᱥᱴᱨᱤ ᱱᱚᱣᱟ ᱠᱚᱨᱮ ᱠᱚ ᱪᱤᱯᱠᱟᱹᱣ ᱟᱠᱟᱫᱼᱟ᱾ ᱟᱨ ᱢᱟᱲᱟᱝ ᱥᱮᱫ ᱞᱟᱹᱭᱮᱫᱼᱟ ᱠᱚ ᱠᱤ ᱱᱚᱣᱟ ᱨᱮᱭᱟᱜ ᱟᱹᱰᱤ, ᱢᱚᱛᱞᱚᱵ, ᱪᱤᱛᱟᱹᱨ ᱠᱚ ᱟᱨᱦᱚᱸ ᱵᱮᱥ ᱵᱮᱥ ᱠᱚ ᱛᱮᱭᱟᱨ ᱟᱠᱟᱫᱼᱟ᱾ ᱴᱨᱟᱭᱵᱟᱞ ᱠᱚᱣᱟᱜ, ᱟᱵᱚ ᱟᱹᱫᱤᱵᱟᱹᱥᱤ ᱠᱚᱣᱟᱜ ᱪᱮᱫ ᱞᱮᱠᱟ ᱨᱟᱦᱟᱱ ᱥᱟᱦᱟᱱ ᱢᱮᱱᱟᱜᱼᱟ, ᱛᱚ ᱚᱱᱟ ᱠᱚ ᱱᱟᱦᱟᱜ ᱵᱚᱱ ᱧᱮᱞ ᱧᱟᱢᱟ᱾ ᱛᱚ ᱪᱚᱞᱚ ᱢᱟᱲᱟᱝ ᱥᱮᱫ ᱵᱚᱱ ᱧᱮᱞ ᱞᱮᱜᱮ ᱪᱮᱫ ᱠᱚ ᱢᱮᱱᱟᱜᱼᱟ᱾ ᱟᱨ ᱱᱚᱰᱮ ᱡᱟᱦᱟᱸ ᱥᱴᱮᱪᱩ ᱵᱚᱱ ᱧᱮᱞ ᱧᱟᱢᱮᱜᱼᱟ, ᱛᱚ ᱱᱩᱠᱩ ᱫᱚᱠᱚ ᱦᱩᱭᱩᱜ ᱠᱟᱱᱟ ᱵᱤᱨᱥᱟ ᱢᱩᱱᱰᱟ, ᱥᱤᱫᱩ ᱠᱟᱹᱱᱦᱩ, ᱱᱤᱞᱟᱢᱵᱟᱨ ᱯᱤᱛᱟᱢᱵᱟᱨ, ᱵᱤᱨ ᱰᱤᱵᱟᱹ ᱠᱤᱥᱩᱱ, ᱜᱟᱭᱟ ᱢᱩᱱᱰᱟ, ᱡᱟᱫᱨᱟ ᱵᱷᱚᱜᱚᱛ ᱟᱨ ᱜᱚᱝᱜᱟ ᱱᱟᱨᱟᱭᱚᱱ ᱥᱤᱝ ᱟᱨ ᱛᱮᱞᱟᱝᱜᱟ ᱠᱷᱟᱲᱤᱭᱟ, ᱵᱷᱟᱜᱤᱨᱟᱛᱷ ᱢᱟᱹᱡᱷᱤ, ᱵᱤᱨ ᱵᱩᱫᱷᱩ ᱵᱷᱚᱜᱚᱛ᱾ ᱟᱨ ᱱᱩᱠᱩ ᱠᱚᱣᱟᱜ ᱥᱠᱟᱞᱯᱪᱟᱨ ᱵᱚᱱ ᱧᱮᱞ ᱧᱟᱢ ᱠᱮᱜᱼᱟ᱾ ᱟᱨ ᱱᱚᱣᱟ ᱠᱚᱨᱮ ᱫᱚ ᱟᱹᱫᱤᱵᱟᱹᱥᱤᱭᱟᱜ ᱯᱷᱩᱞ ᱦᱤᱥᱴᱨᱤ ᱢᱮᱱᱟᱜᱼᱟ᱾ ᱟᱨ ᱱᱩᱠᱩ ᱡᱟᱦᱟᱸᱭ ᱡᱟᱦᱟᱸ ᱛᱤᱱᱟᱹᱜ ᱦᱤᱥᱴᱨᱤ ᱠᱚ ᱮᱢ ᱟᱠᱟᱫ ᱠᱚᱣᱟ ᱡᱷᱟᱲᱠᱷᱚᱸᱰ ᱨᱮᱱ, ᱛᱚ ᱡᱚᱛᱚ ᱦᱚᱲᱟᱜ ᱱᱚᱰᱮ ᱠᱷᱟᱴᱚ ᱢᱟᱪᱷᱟᱛᱮ ᱪᱤᱛᱟᱹᱨ ᱢᱮᱱᱟᱜᱼᱟ᱾ ᱛᱚ ᱥᱚᱝᱠᱷᱮᱯ ᱛᱮᱠᱚ ᱵᱩᱡᱷᱟᱹᱣ ᱟᱠᱟᱫ ᱠᱚᱣᱟ ᱪᱤᱛᱟᱹᱨ ᱫᱣᱟᱨᱟ ᱠᱤ ᱪᱮᱫ ᱞᱮᱠᱟ ᱠᱟᱛᱮ ᱠᱚ ᱛᱟᱯᱟᱢ ᱞᱮᱱᱟ ᱟᱨ ᱪᱮᱫ ᱞᱮᱠᱟ ᱠᱚ ᱢᱤᱴᱤᱝᱟ ᱛᱟᱦᱮᱸᱫ, ᱪᱮᱫ ᱞᱮᱠᱟ ᱜᱩᱯᱛ ᱛᱟᱹᱨᱤᱠᱮ ᱛᱮ ᱤᱝᱨᱮᱡᱽ ᱠᱚ ᱴᱷᱮᱱ ᱠᱚ ᱦᱟᱢᱞᱟᱭᱟ ᱛᱟᱦᱮᱸᱫ, ᱚᱱᱟ ᱠᱚ ᱢᱮᱱᱟᱜᱼᱟ᱾ ᱟᱨ ᱩᱱᱠᱩᱣᱟᱜ ᱡᱚᱛᱚᱣᱟᱜ ᱯᱨᱩᱯᱷ ᱱᱚᱰᱮ ᱮᱢ ᱟᱠᱟᱱᱟ᱾ ᱟᱨ ᱡᱮᱭᱥᱮ ᱠᱤ ᱱᱮᱛᱟᱨ ᱢᱟ ᱡᱷᱟᱲᱠᱷᱚᱸᱰ ᱨᱮᱭᱟᱜ ᱤᱛᱤᱦᱟᱥ ᱚᱱᱤᱵᱟᱨᱡᱚ ᱠᱟᱜᱼᱟ ᱠᱚ ᱡᱮᱭᱥᱮ, ᱛᱚ ᱡᱟᱦᱟᱸᱭ ᱜᱤᱫᱽᱨᱟᱹ ᱟᱹᱲᱤᱥᱚᱜᱼᱟᱭ ᱯᱟᱲᱦᱟᱣ ᱛᱮ, ᱱᱚᱰᱮ ᱦᱮᱡ ᱠᱟᱛᱮ ᱧᱮᱞ ᱫᱟᱲᱮᱭᱟᱜᱼᱟᱭ᱾ ᱟᱹᱰᱤ ᱤᱱᱴᱟᱨᱮᱥᱴᱤᱝ ᱛᱟᱹᱨᱤᱠᱮ ᱛᱮᱠᱚ ᱥᱟᱢᱡᱷᱟᱣ ᱟᱠᱟᱫ ᱠᱚᱣᱟ᱾ ᱛᱚ ᱯᱷᱩᱞ ᱡᱷᱟᱲᱠᱷᱚᱸᱰ ᱨᱮᱭᱟᱜ ᱤᱛᱤᱦᱟᱥ ᱢᱮᱱᱟᱜᱼᱟ᱾ ᱛᱚ ᱡᱟᱦᱟᱸᱭ ᱱᱚᱰᱮ ᱦᱤᱡᱩᱜ ᱟᱭ, ᱛᱚ ᱡᱚᱛᱚᱣᱟᱜ ᱮ ᱵᱩᱡᱷᱟᱹᱣ ᱫᱟᱲᱮᱭᱟᱜᱼᱟ᱾ ᱚᱱᱠᱟ ᱫᱚ ᱢᱟᱱᱮ ᱟᱹᱰᱤ ᱰᱷᱮᱨ, ᱢᱟᱱᱮ ᱱᱚᱰᱮ ᱦᱮᱡ ᱞᱮᱱᱠᱷᱟᱱ ᱟᱹᱰᱤ ᱰᱷᱮᱨ ᱚᱱᱩᱵᱷᱚᱵ ᱦᱤᱡᱩᱜᱼᱟ, ᱟᱹᱰᱤ ᱵᱮᱠ ᱥᱮᱫ ᱪᱟᱞᱟᱣᱟ᱾ ᱟᱨ ᱡᱚᱠᱷᱚᱱ ᱤᱝᱨᱮᱡᱽ ᱠᱚᱠᱚ ᱛᱟᱦᱮᱸ ᱞᱮᱱᱟ ᱟᱨ ᱪᱮᱫ ᱞᱮᱠᱟ ᱠᱚ ᱛᱟᱦᱮᱸ ᱞᱮᱱᱟ ᱚᱱᱟ ᱚᱵᱚᱛᱟ ᱨᱮ, ᱚᱱᱟ ᱨᱮᱭᱟᱜ ᱯᱷᱤᱞᱤᱝᱥ ᱡᱚᱛᱚ ᱵᱮᱠ ᱨᱮᱢ ᱪᱟᱞᱟᱜᱼᱟ᱾ ᱱᱚᱰᱮᱢ ᱦᱮᱡ ᱞᱮᱱᱠᱷᱟᱱ ᱜᱮ ᱢᱟᱱᱮ ᱟᱹᱰᱤ ᱟᱞᱟᱜᱽ ᱦᱤ ᱛᱟᱨᱟ ᱚᱱᱩᱵᱷᱚᱵ ᱦᱩᱭᱩᱜᱼᱟ, ᱯᱨᱟᱣᱩᱰ ᱦᱚᱸ ᱯᱷᱤᱞᱚᱜᱼᱟ᱾ ᱵᱟᱴ ᱱᱚᱣᱟ ᱦᱚᱸᱢ ᱩᱭᱦᱟᱹᱨᱟ ᱠᱤ ᱪᱮᱫ ᱞᱮᱠᱟ ᱛᱩᱯᱩᱫ ᱠᱟᱛᱮᱫ, ᱪᱮᱫ ᱞᱮᱠᱟ ᱟᱠᱚᱣᱟᱜ ᱵᱚᱞᱤᱫᱟᱱ ᱮᱢ ᱠᱟᱛᱮᱫ ᱡᱷᱟᱲᱠᱷᱚᱸᱰ ᱞᱟᱹᱜᱤᱫ ᱠᱚ ᱞᱟᱹᱲᱦᱟᱹᱭ ᱞᱮᱱᱟ᱾ ᱛᱚ ᱟᱹᱰᱤ ᱰᱷᱮᱨ ᱱᱚᱰᱮ ᱦᱮᱡ ᱠᱟᱛᱮ ᱟᱞᱟᱜᱽ ᱦᱤ ᱚᱱᱩᱵᱷᱚᱵ ᱵᱩᱡᱷᱟᱹᱜᱼᱟ᱾ ᱟᱨ ᱱᱚᱰᱮ ᱦᱮᱡ ᱠᱟᱛᱮ ᱫᱚ ᱱᱚᱝᱠᱟ ᱵᱩᱡᱷᱟᱹᱜᱼᱟ ᱠᱤ ᱟᱵᱚ ᱢᱟ ᱣᱮᱥᱮ ᱜᱩᱞᱟᱢᱤ ᱵᱟᱵᱚᱱ ᱧᱮᱞ ᱟᱠᱟᱫᱼᱟ, ᱟᱨ ᱧᱮᱞᱮᱫ ᱨᱮᱦᱚᱸ ᱵᱚᱱ, ᱛᱚ ᱯᱷᱩᱞ ᱜᱩᱞᱟᱢᱤ ᱢᱟ ᱵᱟᱝ ᱵᱚᱱ ᱧᱮᱞ ᱟᱠᱟᱫᱼᱟ᱾ ᱛᱚ ᱱᱚᱰᱮ ᱫᱚ ᱚᱱᱟ ᱚᱱᱩᱵᱷᱚᱵ ᱦᱚᱸ ᱦᱤᱡᱩᱜᱼᱟ ᱠᱤ ᱜᱩᱞᱟᱢᱤ ᱪᱮᱫ ᱞᱮᱠᱟ ᱠᱚ, ᱢᱚᱛᱞᱚᱵ ᱩᱱᱠᱩ ᱠᱮ ᱠᱷᱤᱞᱟᱯ ᱪᱮᱫ ᱞᱮᱠᱟ ᱠᱚ ᱞᱟᱹᱲᱦᱟᱹᱭ ᱞᱮᱱᱟ ᱟᱨ ᱜᱩᱞᱟᱢᱤ ᱪᱮᱫ ᱞᱮᱠᱟ ᱠᱚ ᱛᱟᱦᱮᱸ ᱞᱮᱱᱟ ᱩᱱᱠᱩᱣᱟᱜ ᱜᱩᱞᱟᱢ ᱨᱮ᱾ ᱛᱚ ᱟᱹᱰᱤ ᱟᱞᱟᱜᱽ ᱦᱤ ᱢᱚᱛᱞᱚᱵ ᱯᱷᱤᱞᱤᱝᱥ ᱦᱤᱡᱩᱜᱼᱟ, ᱢᱚᱛᱞᱚᱵ ᱦᱚᱲᱢᱚ ᱨᱩᱢᱩᱭ ᱯᱷᱤᱞᱤᱝᱥ ᱦᱤᱡᱩᱜᱼᱟ ᱠᱤ ᱢᱚᱛᱞᱚᱵ ᱩᱱᱟᱹᱜ ᱢᱟᱱᱮ ᱦᱟᱨᱠᱮᱛ ᱥᱟᱥᱮᱛ ᱥᱟᱦᱟᱣ ᱠᱟᱛᱮᱫ ᱟᱠᱚᱣᱟᱜ ᱵᱚᱞᱤᱫᱟᱱ ᱠᱚ ᱮᱢ ᱞᱮᱜᱼᱟ᱾ ᱢᱟᱱᱮ ᱱᱚᱰᱮ ᱫᱚ ᱡᱷᱟᱲᱠᱷᱚᱸᱰ ᱨᱮᱭᱟᱜ ᱯᱷᱩᱞ ᱦᱤᱥᱴᱨᱤ ᱢᱟᱱᱮ ᱧᱟᱢᱟ, ᱪᱤᱠᱟᱹᱛᱮ ᱜᱩᱞᱟᱢᱤ ᱡᱚᱧᱡᱤᱨ ᱪᱮᱫ ᱞᱮᱠᱟ ᱠᱟᱛᱮ ᱱᱩᱠᱩ ᱠᱚ ᱫᱟᱨᱟᱢ ᱞᱮᱜᱼᱟ, ᱟᱨ ᱪᱮᱫ ᱞᱮᱠᱟ ᱠᱚ ᱥᱟᱦᱟᱣ ᱞᱮᱜᱼᱟ, ᱥᱟᱦᱟᱣ ᱞᱟᱦᱟᱣ ᱠᱟᱛᱮ ᱠᱚ ᱡᱤᱱᱫᱮᱜᱤ ᱛᱟᱠᱚ ᱛᱟᱦᱮᱸ ᱞᱮᱱᱟ᱾ ᱛᱚ ᱱᱚᱰᱮ ᱯᱷᱩᱞ ᱜᱮᱭᱟᱱ ᱧᱟᱢᱚᱜᱼᱟ ᱚᱱᱟ ᱵᱟᱨᱮᱛᱮ᱾ ᱛᱚ ᱱᱚᱰᱮ ᱦᱮᱡ ᱫᱚ ᱟᱹᱰᱤ ᱤᱱᱴᱟᱨᱮᱥᱴᱤᱝ ᱜᱮᱭᱟ᱾ ᱡᱟᱦᱟᱸᱭ ᱠᱚ ᱮᱠ ᱵᱟᱨ ᱡᱟᱹᱨᱩᱲ ᱵᱷᱤᱡᱤᱴ ᱯᱮ᱾ ᱛᱚ ᱚᱱᱟᱜᱮ ᱥᱟᱡᱮᱥᱴ ᱤᱧ ᱮᱢᱚᱜᱼᱟ ᱠᱤ ᱡᱟᱹᱨᱩᱲ ᱮᱠ ᱵᱟᱨ ᱦᱤᱡᱩᱜ ᱯᱮ, ᱟᱨ ᱡᱷᱟᱲᱠᱷᱚᱸᱰ ᱨᱮᱭᱟᱜ ᱯᱷᱩᱞ ᱤᱛᱤᱦᱟᱥ ᱡᱩᱫᱤ ᱵᱟᱰᱟᱭ ᱥᱟᱱᱟᱭᱮᱫ ᱵᱚᱱᱟ᱾ ᱱᱚᱰᱮ ᱟᱹᱰᱤ ᱰᱤᱥᱤᱯᱞᱤᱱ ᱢᱮᱱᱟᱜᱼᱟ᱾ ᱟᱨ ᱟᱱᱫᱟᱨ ᱜᱮ ᱵᱟᱠᱚ ᱵᱚᱞᱚ ᱦᱚᱪᱚᱣᱟᱜ ᱠᱟᱱᱟ᱾ ᱪᱤᱠᱟ ᱟᱱᱫᱟᱨ ᱨᱮᱭᱟᱜ ᱥᱤᱱ ᱮᱢ ᱦᱟᱛᱟᱣᱟ, ᱪᱤᱠᱟᱢ ᱦᱚᱲᱮᱢ ᱵᱩᱡᱷᱟᱹᱣ ᱠᱚᱣᱟ, ᱪᱤᱠᱟᱢ ᱫᱮᱠᱷᱟᱣᱟ? ᱛᱚ ᱵᱷᱤᱛᱤᱨ ᱠᱚ ᱵᱚᱞᱚ ᱦᱚᱪᱚᱣᱟᱜᱼᱟ, ᱛᱚᱵᱮ ᱛᱚ ᱵᱮᱥ ᱵᱩᱡᱷᱟᱹᱜᱼᱟ᱾ ᱟᱨ ᱥᱯᱚᱥᱴ ᱦᱚᱸ ᱵᱟᱠᱚ ᱧᱮᱞᱚᱜ ᱠᱟᱱᱟ, ᱚᱞ ᱦᱚᱸ ᱥᱯᱚᱥᱴ ᱵᱟᱭ ᱧᱮᱞᱚᱜ ᱠᱟᱱᱟ᱾ ᱟᱨ ᱱᱚᱜᱼᱚᱭ ᱛᱟᱨᱟᱝ ᱱᱚᱜᱼᱚ ᱱᱚᱝᱠᱟ ᱨᱟᱦᱟᱱ ᱥᱟᱦᱟᱱ ᱠᱚ ᱫᱮᱠᱷᱟᱣ ᱟᱠᱟᱫ, ᱴᱨᱟᱭᱵᱟᱞᱟᱜ ᱪᱮᱫ ᱞᱮᱠᱟ ᱟᱹᱫᱤᱵᱟᱹᱥᱤ ᱠᱚ ᱛᱟᱦᱮᱱᱟ, ᱛᱚ ᱚᱱᱟ ᱠᱚ ᱫᱮᱠᱷᱟᱣ ᱟᱠᱟᱫ ᱱᱚᱜᱼᱚ ᱱᱚᱰᱮ᱾ ᱟᱨ ᱡᱷᱟᱹᱞ ᱠᱷᱚᱱ ᱜᱤᱧ ᱦᱟᱛᱟᱣᱮᱫᱼᱟ, ᱛᱚ ᱟᱱᱫᱟᱨ ᱵᱤᱞᱠᱩᱞ ᱵᱟᱠᱚ ᱵᱚᱞᱚ ᱦᱚᱪᱚᱣᱟᱜ ᱠᱟᱱᱟ᱾ ᱟᱨ ᱱᱚᱜᱼᱚ ᱱᱚᱛᱮ ᱨᱮᱦᱚᱸ ᱢᱮᱱᱟᱜᱼᱟ, ᱚᱱᱟ ᱦᱚᱸ ᱨᱟᱦᱟᱱ ᱥᱟᱦᱟᱱ ᱜᱮᱠᱚ ᱫᱮᱠᱷᱟᱣ ᱟᱠᱟᱫ, ᱚᱲᱟᱜ ᱪᱮᱫ ᱞᱮᱠᱟ, ᱦᱳᱥᱴᱮᱞ ᱪᱮᱫ ᱞᱮᱠᱟ ᱠᱚ ᱛᱟᱦᱮᱸ ᱞᱮᱱᱟ᱾ ᱟᱨ ᱱᱚᱛᱮ ᱨᱮ ᱦᱟᱴ ᱵᱟᱡᱟᱨ ᱠᱚᱠᱚ ᱫᱮᱠᱷᱟᱣ ᱟᱠᱟᱫ ᱜᱮᱭᱟ, ᱛᱚ ᱵᱷᱤᱛᱨᱤ ᱵᱟᱠᱚ ᱵᱚᱞᱚ ᱦᱚᱪᱚᱣᱟᱜ ᱠᱟᱱᱟ ᱥᱮ, ᱪᱤᱠᱟᱢ ᱦᱟᱛᱟᱣᱟ ᱚᱱᱟ ᱰᱤᱴᱮᱞ, ᱵᱟᱭ ᱧᱟᱢᱚᱜ ᱠᱟᱱᱟ᱾ ᱱᱚᱣᱟ ᱫᱚ ᱟᱹᱫᱤᱵᱟᱹᱥᱤᱭᱟᱜ ᱚᱲᱟᱜ ᱪᱮᱫ ᱞᱮᱠᱟ ᱟᱨ ᱪᱮᱫ ᱞᱮᱠᱟ ᱠᱚ ᱛᱟᱦᱮᱸ ᱞᱮᱱᱟ ᱟᱨ ᱡᱚᱞ ᱡᱚᱝᱜᱚᱞ ᱡᱚᱢᱤᱱ ᱪᱮᱫ ᱞᱮᱠᱟ ᱠᱟᱛᱮ ᱠᱚ ᱨᱚᱪᱪᱷᱟ ᱞᱮᱫᱼᱟ, ᱚᱱᱟ ᱨᱮᱭᱟᱜ ᱯᱷᱩᱞ ᱰᱤᱴᱮᱞ ᱢᱮᱱᱟᱜᱼᱟ᱾ ᱧᱮᱞ ᱵᱟᱠᱚ ᱧᱮᱞ ᱦᱚᱪᱚᱣᱟᱜ ᱠᱟᱱᱟ, ᱟᱱᱫᱟᱨ ᱜᱮ ᱵᱟᱠᱚ ᱵᱚᱞᱚ ᱦᱚᱪᱚᱣᱟᱜ ᱠᱟᱱᱟ᱾ ᱟᱨ ᱪᱤᱠᱟᱹᱢ ᱧᱮᱞᱟ? ᱱᱚᱰᱮ ᱫᱚ 15 ᱱᱚᱵᱷᱮᱢᱵᱚᱨ 2021 ᱨᱮ ᱱᱚᱨᱮᱱᱫᱨᱚ ᱢᱳᱫᱤ ᱫᱣᱟᱨᱟ ᱚᱱᱞᱟᱭᱤᱱ ᱩᱫᱽᱜᱷᱟᱴᱚᱱ ᱦᱩᱭ ᱞᱮᱱᱟ ᱱᱚᱰᱮ᱾ ᱢᱮᱱ ᱜᱮᱴ ᱥᱟᱢᱟᱝ ᱨᱮᱜᱮ ᱱᱚᱜᱼᱚᱭ ᱢᱚᱱᱫᱤᱨ ᱢᱮᱱᱟᱜᱼᱟ᱾ ᱟᱨ ᱱᱚᱜᱼᱚ ᱱᱚᱝᱠᱟ ᱠᱚ ᱛᱮᱭᱟᱨ ᱟᱠᱟᱫᱼᱟ ᱚᱱᱟ ᱢᱚᱱᱫᱤᱨ ᱫᱚ ᱦᱳᱣᱟᱭᱤᱴ ᱠᱟᱞᱟᱨ ᱛᱮ᱾ ᱟᱨ ᱱᱚᱰᱮ ᱟᱭᱤᱥᱠᱨᱤᱢ ᱞᱮ ᱦᱟᱛᱟᱣᱮᱫᱼᱟ᱾ ᱱᱚᱣᱟ ᱟᱭᱤᱥᱠᱨᱤᱢ ᱨᱮᱭᱟᱜ ᱯᱨᱟᱭᱤᱥ ᱦᱩᱭᱩᱜ ᱠᱟᱱᱟ 40 ᱨᱩᱯᱤᱥ᱾ ᱟᱹᱰᱤ ᱫᱟᱢ ᱜᱮᱭᱟ ᱵᱷᱟᱹᱭ ᱱᱚᱣᱟ ᱠᱚᱨᱮ ᱫᱚ᱾ ᱟᱨ ᱵᱟᱝ ᱡᱚᱢ ᱦᱩᱭᱩᱜᱼᱟ, ᱛᱮᱦᱮᱧ ᱡᱚᱢ ᱦᱩᱭᱩᱜᱼᱟ, ᱟᱨ ᱫᱚ ᱵᱟᱝ ᱡᱚᱢ ᱦᱩᱭᱩᱜᱼᱟ᱾ ᱡᱩᱫᱤ ᱵᱷᱤᱰᱤᱭᱳ ᱵᱚᱱ ᱠᱩᱥᱤᱭᱟᱫᱟ, ᱞᱟᱭᱤᱠ, ᱥᱮᱭᱟᱨ ᱟᱨ ᱥᱟᱵᱥᱠᱨᱟᱭᱤᱵ ᱟᱞᱚ ᱵᱚᱱ ᱦᱤᱲᱤᱧ ᱢᱟ᱾ ᱢᱟ ᱛᱚᱵᱮ ᱠᱷᱟᱱ ᱡᱚᱦᱟᱨ᱾